ᱛᱤᱱᱟᱹᱜ ᱜᱟᱱ ᱦᱚᱲ ᱠᱚ ᱛᱟᱦᱮᱸ ᱞᱮᱱᱟ ᱟᱯᱮ ᱥᱟᱶᱛᱮ ᱡᱩᱠᱛᱚ? ᱛᱤᱱᱟᱹᱜ ᱢᱤᱱᱤᱴ ᱨᱮᱢ ᱠᱚᱢᱯᱞᱤᱴ ᱠᱮᱫᱟ? ᱦᱮᱸ, ᱛᱤᱱᱟᱹᱜ ᱠᱤᱞᱳᱢᱤᱴᱟᱨ ᱛᱟᱦᱮᱸ ᱞᱮᱱᱟ? ᱱᱚᱜᱼᱚᱭ ᱡᱮ ᱛᱤᱱᱟᱹᱜ ᱫᱤᱱ ᱠᱷᱚᱱ ᱱᱚᱝᱠᱟᱱᱟᱜ ᱥᱯᱳᱨᱴᱥ ᱨᱮᱢ ᱜᱟᱛᱮᱜ ᱠᱟᱱᱟ ᱥᱮ ᱧᱤᱨᱟᱜ ᱠᱟᱱᱟ ᱥᱯᱳᱨᱴᱥ ᱨᱮ? 5-6 ᱵᱚᱪᱷᱚᱨ᱾ ᱱᱚᱜᱼᱚᱭ ᱡᱮ ᱟᱢ ᱢᱤᱫᱴᱮᱱ ᱠᱩᱲᱤ ᱜᱤᱫᱽᱨᱟᱹ ᱦᱩᱭ ᱠᱟᱛᱮ ᱱᱚᱝᱠᱟᱱᱟᱜ ᱥᱯᱳᱨᱴᱥ ᱥᱟᱶᱛᱮᱢ ᱜᱟᱛᱮᱜ ᱠᱟᱱᱟ ᱥᱮᱢ ᱧᱤᱨᱟᱜ ᱠᱟᱱᱟ, ᱮᱠᱷᱚᱱ ᱯᱚᱨᱡᱚᱱᱛᱚ ᱠᱤ ᱚᱲᱟᱜ ᱨᱮ ᱠᱳᱱᱳ ᱨᱚᱠᱚᱢ ᱵᱟᱫᱷᱟ ᱮᱢ ᱠᱟᱜ ᱢᱮᱭᱟ ᱠᱚ ᱠᱳᱱᱳ ᱫᱤᱱ? ᱛᱤᱱᱟᱹᱜ ᱜᱟᱱ ᱠᱚ ᱜᱚᱲᱚ ᱟᱢᱛᱮ ᱚᱲᱟᱜ ᱠᱷᱚᱱ? 100%᱾ ᱟᱨ ᱮᱠᱷᱚᱱ ᱯᱚᱨᱡᱚᱱᱛᱚ ᱟᱭᱢᱟ ᱠᱩᱲᱤ ᱜᱤᱫᱽᱨᱟᱹ ᱦᱮᱱᱟᱜ ᱠᱚᱣᱟ ᱡᱮ ᱡᱟᱦᱟᱸᱭ ᱫᱚ ᱠᱚᱢ ᱵᱚᱭᱮᱥ ᱨᱮᱠᱚ ᱵᱟᱯᱞᱟᱭᱮᱫ ᱠᱚᱣᱟ, ᱥᱮ ᱱᱚᱝᱠᱟᱱᱟᱜ ᱡᱟᱦᱟᱸ ᱥᱯᱳᱨᱴᱥ ᱠᱚ ᱦᱮᱱᱟᱜ ᱠᱚᱣᱟ ᱚᱱᱟ ᱨᱮ ᱵᱟᱝ ᱠᱚ ᱪᱟᱞᱟᱣ ᱦᱚᱪᱚ ᱟᱠᱚ ᱠᱟᱱᱟ, ᱩᱱᱠᱩ ᱚᱲᱟᱜ ᱨᱮᱱ ᱦᱚᱲ ᱠᱚ ᱪᱮᱫ ᱮᱢ ᱢᱮᱛᱟ ᱠᱚᱣᱟ? ᱵᱩᱡᱽ ᱫᱚᱨᱠᱟᱨ ᱡᱮ ᱠᱚᱢ ᱵᱚᱭᱮᱥ ᱨᱮ ᱵᱟᱝ ᱵᱟᱯᱞᱟ ᱜᱮ ᱴᱷᱤᱠᱟ, ᱟᱨ ᱠᱤ ᱡᱟᱦᱟᱱᱟᱜ ᱠᱚᱨᱟᱣ, ᱱᱤᱡᱮ ᱠᱚᱨᱟᱣ ᱞᱮᱠᱷᱟᱱ ᱞᱟᱹᱴᱩ ᱞᱮᱱᱠᱷᱟᱱ ᱱᱤᱭᱟᱹ ᱠᱷᱚᱱ ᱟᱨᱚ ᱵᱮᱥᱤ ᱥᱚᱱᱢᱟᱱ᱾ ᱱᱚᱜᱼᱚᱭ ᱡᱮ ᱢᱤᱫᱴᱮᱱ ᱯᱩᱭᱞᱩ ᱥᱛᱷᱟᱱᱮᱢ ᱦᱟᱢᱮᱴ ᱠᱮᱫᱟ, ᱚᱠᱟ ᱞᱮᱠᱟᱢ ᱵᱩᱡᱷᱟᱹᱣ ᱮᱫᱟ? ᱩᱱᱟᱹᱜ ᱜᱟᱱ ᱥᱚᱝᱠᱷᱟ ᱥᱯᱳᱨᱴᱥ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱠᱚ ᱛᱟᱦᱮᱸ ᱞᱮᱱᱟ, ᱩᱱᱠᱩ ᱢᱚᱫᱽᱫᱷᱮ ᱨᱮ ᱢᱤᱫᱴᱮᱱ ᱱᱚᱝᱠᱟᱱᱟᱜ ᱡᱟᱭᱜᱟᱢ ᱦᱟᱢᱮᱴ ᱠᱮᱫᱟ, ᱚᱠᱟ ᱞᱮᱠᱟᱢ ᱵᱩᱡᱷᱟᱹᱣ ᱮᱫᱟ? ᱵᱷᱟᱹᱜᱤ ᱜᱤᱧ ᱵᱩᱡᱷᱟᱹᱣ ᱮᱫᱟ, ᱯᱨᱚᱛᱷᱚᱢ ᱥᱛᱷᱟᱱᱤᱧ ᱧᱟᱢ ᱠᱮᱫᱟ ᱵᱚᱞᱮ᱾ ᱢᱳᱵᱟᱭᱤᱞ ᱧᱮᱞ ᱞᱟᱹᱜᱤᱫ ᱛᱮ ᱢᱟ ᱵᱟᱵᱟ ᱦᱚᱸ ᱫᱟᱭᱤ ᱦᱩᱭᱩᱜᱼᱟ, ᱠᱮᱱᱚ ᱠᱤ ᱢᱳᱵᱟᱭᱤᱞ ᱠᱚ ᱮᱢᱟ ᱠᱚ ᱠᱟᱱᱟ ᱵᱚᱞᱮ ᱛᱚ ᱢᱳᱵᱟᱭᱤᱞ ᱠᱚ ᱧᱮᱞ ᱮᱫᱟ᱾ ᱚᱲᱟᱜ ᱨᱮᱱ ᱦᱚᱲ ᱢᱮᱱ ᱦᱩᱭᱩᱜᱼᱟ ᱡᱮ ᱪᱟᱜ ᱯᱮ ᱫᱩ ᱢᱟᱴᱷ ᱠᱷᱮᱞ ᱯᱮ᱾ ᱟᱯᱮ ᱚᱲᱟᱜ ᱨᱮ ᱛᱤᱱᱟᱹᱜ ᱜᱚᱴᱟᱝ ᱦᱚᱲ ᱦᱮᱱᱟᱜ ᱠᱚᱣᱟ? ᱟᱞᱮ ᱯᱮᱭᱟ ᱠᱩᱲᱤ ᱦᱮᱱᱟᱜ ᱞᱮᱭᱟ᱾ ᱦᱮᱸ, ᱟᱢ ᱫᱚ? ᱤᱧ ᱜᱚᱜᱚ ᱦᱮᱱᱟᱭᱟ, ᱤᱧ ᱵᱟᱵᱟ ᱵᱟᱹᱱᱩᱭᱟ᱾ ᱟᱪᱪᱷᱟ, ᱵᱟᱵᱟ ᱪᱮᱫ ᱪᱤᱠᱟᱹᱭᱟ? ᱵᱟᱵᱟ ᱴᱨᱟᱠ ᱞᱟᱹᱰᱩᱭ ᱛᱟᱦᱮᱸ ᱠᱟᱱᱟ ᱵᱟᱨᱭᱟ᱾ ᱟᱪᱪᱷᱟ᱾